ᱩᱱᱤ ᱠᱩᱲᱤ ᱦᱚᱲ ᱵᱚᱞᱮ ᱚᱱᱟ ᱜᱚᱡᱚᱜ ᱞᱟᱦᱟᱨᱮ ᱢᱤᱫᱴᱮᱡ ᱦᱮᱱᱟᱜᱼᱟ ᱰᱟᱭᱨᱤ, ᱚᱱᱟ ᱨᱮ ᱚᱞ ᱫᱚᱦᱚ ᱠᱟᱫᱟ ᱵᱚᱞᱮ, ᱚᱱᱠᱟ ᱱᱩᱭ ᱠᱟᱱᱟᱭ ᱵᱚᱞᱮ᱾ ᱚ, ᱰᱟᱭᱨᱤ ᱨᱮ ᱚᱞ ᱠᱟᱫ ᱛᱟᱭᱟ ᱩᱱᱤ ᱧᱩᱛᱩᱢ ᱟᱨᱠᱤ ᱜᱚᱡᱚᱜ ᱞᱟᱦᱟ᱾ ᱦᱮᱸ, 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 ᱵᱚᱞᱮ ᱩᱱᱤ ᱠᱷᱟᱹᱛᱤᱨ ᱛᱮ ᱱᱚᱝᱠᱟ ᱵᱚᱞᱮ ᱜᱚᱡᱚᱜ ᱠᱟᱱᱟ ᱤᱧ ᱫᱚ᱾ ᱦᱮᱸ, ᱦᱮᱸ, ᱦᱮᱸ᱾ ᱟᱨ ᱚᱱᱟ ᱵᱷᱤᱰᱤᱭᱳ ᱦᱚᱸᱠᱚ ᱧᱮᱞ ᱠᱮᱫᱟ ᱟᱭᱢᱟ ᱦᱚᱲ ᱜᱮ, ᱡᱮ ᱤᱱᱥᱴᱟᱜᱨᱟᱢ ᱨᱮ ᱯᱳᱥᱴ ᱞᱮᱫᱟ ᱥᱮ ᱩᱱᱤ ᱠᱩᱲᱤᱭᱟᱜ ᱵᱷᱤᱰᱤᱭᱳ᱾ ᱟᱭᱢᱟ ᱦᱚᱲ ᱠᱚ ᱰᱟᱣᱩᱱᱞᱳᱰ ᱞᱮᱫ ᱜᱮᱭᱟ, ᱟᱨ ᱠᱚ ᱚᱪᱚᱜ ᱠᱮᱫᱟ᱾ ᱮᱠᱴᱟᱨ ᱚᱧᱡᱚᱞᱤ ᱦᱟᱸᱥᱫᱟ ᱚᱠᱟ ᱞᱮᱠᱟᱛᱮᱭ ᱵᱚᱸᱜᱟ ᱛᱟᱞᱟᱭᱮᱱᱟ, ᱚᱠᱟ ᱞᱮᱠᱟᱛᱮ ᱱᱚᱣᱟ ᱫᱷᱩᱲᱤ ᱫᱷᱟᱹᱨᱛᱤ ᱵᱟᱹᱜᱤᱭᱮᱫᱟ, ᱟᱨ ᱩᱱᱤᱭᱟᱜ ᱪᱮᱫ ᱢᱟᱢᱞᱟ ᱠᱟᱱᱟ, ᱪᱮᱫ ᱜᱷᱚᱴᱱᱟ ᱠᱟᱱᱟ, ᱱᱚᱜᱼᱚᱭ ᱡᱮ ᱵᱚᱸᱜᱟ ᱛᱟᱞᱟᱭᱮᱱᱟ, ᱱᱤᱭᱟᱹ ᱛᱟᱭᱚᱢ ᱨᱮ ᱚᱠᱚᱭ ᱠᱚᱣᱟᱜ ᱦᱟᱛ ᱢᱮᱱᱟᱜᱼᱟ, ᱛᱮᱦᱮᱧ ᱱᱚᱣᱟ ᱵᱷᱤᱰᱤᱭᱳ ᱧᱮᱞ ᱠᱟᱛᱮ ᱥᱯᱚᱥᱴᱚ ᱯᱮ ᱵᱩᱡᱷᱟᱹᱣ ᱫᱟᱲᱮᱭᱟᱜᱼᱟ ᱥᱮ ᱯᱮ ᱵᱟᱲᱟᱭ ᱫᱟᱲᱮᱭᱟᱜᱼᱟ ᱡᱮ ᱵᱚᱞᱮ ᱥᱟᱹᱨᱤᱜᱮ ᱛᱮᱦᱮᱧ ᱱᱚᱣᱟ ᱫᱩᱱᱤᱭᱟᱹ ᱨᱮ ᱡᱟᱦᱟᱸ ᱛᱤᱱᱟᱹᱜ ᱜᱮ ᱥᱟᱱᱛᱟᱞ ᱠᱩᱲᱤ ᱢᱮᱱᱟᱜ ᱠᱚᱣᱟ, ᱱᱩᱠᱩ ᱪᱮᱫᱟᱜ ᱠᱚ ᱟᱛᱢᱚᱦᱟᱛᱭᱟᱭᱮᱫᱟ, ᱪᱮᱫᱟᱜ ᱠᱚ ᱥᱩᱥᱟᱭᱤᱰ ᱮᱫ ᱠᱟᱱᱟ᱾ ᱱᱤᱭᱟᱹ ᱞᱟᱦᱟᱨᱮ ᱡᱮᱢᱚᱱ ᱯᱮ ᱵᱟᱲᱟᱭ ᱞᱮᱫ ᱜᱮᱭᱟ ᱡᱮ ᱞᱚᱵᱚ ᱦᱟᱸᱥᱫᱟ ᱨᱮᱱ ᱜᱟᱨᱞᱯᱷᱨᱮᱱᱰ ᱡᱟᱦᱟᱸᱭ ᱫᱚ ᱥᱟᱞᱚᱢᱤ ᱢᱩᱨᱢᱩ, ᱩᱱᱤ ᱦᱚᱸᱭ ᱥᱩᱥᱟᱭᱤᱰ ᱞᱮᱫᱟ ᱟᱨ ᱞᱚᱵᱚ ᱦᱟᱸᱥᱫᱟ ᱯᱩᱨᱟᱹᱯᱩᱨᱤ ᱵᱷᱟᱵᱮ ᱯᱷᱟᱸᱥᱟᱣ ᱨᱮᱱᱟᱜ ᱠᱚ ᱠᱳᱥᱤᱥ ᱞᱮᱫᱟ᱾ ᱢᱮᱱᱠᱷᱟᱱ ᱱᱚᱣᱟ ᱡᱟᱦᱟᱸ ᱠᱮᱥ ᱠᱟᱱᱟ, ᱱᱚᱣᱟ ᱠᱮᱥ ᱨᱮᱫᱚ ᱵᱟᱝᱢᱟ ᱱᱚᱝᱠᱟ ᱵᱟᱲᱟᱭᱚᱜ ᱠᱟᱱᱟ ᱡᱮ ᱵᱚᱞᱮ ᱚᱧᱡᱚᱞᱤ ᱦᱟᱸᱥᱫᱟ ᱨᱮᱱ ᱵᱚᱭᱯᱷᱨᱮᱱᱰ ᱡᱟᱦᱟᱸᱭ ᱫᱚ ᱢᱩᱠᱮᱥ ᱠᱩᱢᱟᱨ ᱴᱩᱰᱩ, ᱱᱟᱦᱟᱜ ᱩᱱᱤ ᱠᱟᱱ ᱜᱮᱭᱟᱭ ᱜᱩᱱᱮᱜᱟᱨ᱾ ᱟᱨ ᱩᱱᱤᱭᱟᱜ ᱠᱷᱤᱞᱟᱯ ᱛᱮ ᱮᱠᱴᱟᱨ ᱚᱧᱡᱚᱞᱤ ᱦᱟᱸᱥᱫᱟ ᱫᱚ ᱱᱟᱦᱟᱜ ᱠᱤᱛᱟᱹᱵ ᱨᱮ ᱥᱮ ᱢᱤᱫᱴᱟᱝ ᱵᱩᱠ ᱨᱮ ᱱᱟᱦᱟᱜ ᱠᱤᱪᱷᱩ ᱥᱟᱹᱵᱩᱛ ᱠᱮ ᱛᱚᱨ ᱯᱟᱨ ᱠᱤᱪᱷᱩ ᱚᱞ ᱠᱟᱛᱮ ᱮ ᱵᱟᱹᱜᱤ ᱠᱟᱣᱫᱟ᱾ ᱟᱨ ᱚᱱᱟ ᱚᱞ ᱠᱟᱛᱮ ᱯᱨᱚᱢᱟᱱᱚᱜ ᱠᱟᱱᱟ ᱥᱮ ᱵᱩᱡᱷᱟᱹᱜ ᱠᱟᱱᱟ ᱡᱮ ᱵᱚᱞᱮ ᱱᱚᱣᱟ ᱜᱮ, ᱡᱮ ᱵᱚᱞᱮ ᱱᱚᱣᱟ ᱨᱮᱱ ᱜᱩᱱᱮᱜᱟᱨ, ᱱᱚᱣᱟ ᱨᱮᱱ ᱠᱟᱛᱤᱞ, ᱱᱚᱣᱟ ᱨᱮᱱ ᱢᱩᱡᱽᱨᱤᱢ, ᱮᱠᱴᱟᱨ ᱚᱧᱡᱚᱞᱤ ᱦᱟᱸᱥᱫᱟ ᱨᱮᱱ ᱢᱩᱡᱽᱨᱤᱢ ᱫᱚ, ᱜᱩᱱᱮᱜᱟᱨ ᱠᱟᱛᱤᱞ ᱫᱚ ᱱᱟᱦᱟᱜ ᱢᱩᱠᱮᱥ ᱠᱩᱢᱟᱨ ᱴᱩᱰᱩ ᱜᱮ ᱧᱟᱢᱚᱜᱚᱜ ᱠᱟᱱᱟ᱾ ᱦᱮᱸ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮᱯᱮ ᱠᱞᱤᱭᱟᱨ ᱩᱛᱟᱹᱨᱚᱜᱼᱟ ᱟᱨ ᱯᱮ ᱵᱩᱡᱷᱟᱹᱣ ᱩᱛᱟᱹᱨᱟ ᱡᱮ ᱵᱚᱞᱮ ᱥᱟᱹᱨᱤ ᱜᱷᱚᱴᱱᱟ ᱪᱮᱫ ᱠᱟᱱᱟ᱾ ᱟᱨ ᱮᱠᱴᱟᱨ ᱚᱧᱡᱚᱞᱤ ᱦᱟᱸᱥᱫᱟ, ᱡᱟᱦᱟᱸᱭ ᱫᱚ ᱯᱨᱮᱢ ᱫᱟᱫᱟ ᱨᱮᱱ ᱦᱤᱨᱳᱭᱤᱱ, ᱡᱟᱦᱟᱸ ᱫᱚ ᱯᱟᱹᱦᱤᱞ ᱠᱞᱤᱯ, ᱯᱟᱹᱦᱤᱞ ᱵᱷᱤᱰᱤᱭᱳ ᱠᱚᱨᱮᱧ ᱞᱟᱹᱭ ᱠᱟᱜ ᱯᱮᱭᱟ, ᱡᱟᱦᱟᱸ ᱫᱚ ᱱᱚᱣᱟ ᱵᱷᱤᱰᱤᱭᱳ ᱨᱮᱧ ᱞᱟᱹᱭ ᱡᱩᱜᱟᱹᱣ ᱠᱟᱜ ᱯᱮᱭᱟ ᱟᱨ ᱯᱮ ᱵᱟᱲᱟᱭ ᱜᱮᱭᱟ ᱡᱮ ᱵᱚᱞᱮ ᱟᱹᱰᱤ ᱫᱩᱠ ᱥᱟᱶᱛᱮᱧ ᱞᱟᱹᱭᱟᱫ ᱯᱮ ᱛᱟᱦᱮᱱᱟ᱾ ᱛᱚᱵᱮ ᱱᱩᱜᱼᱩᱭ ᱡᱮ ᱢᱤᱫᱴᱟᱝ ᱥᱚᱭᱛᱟᱱ, ᱡᱮ ᱢᱩᱠᱮᱥ ᱠᱩᱢᱟᱨ ᱴᱩᱰᱩ, ᱱᱩᱭ ᱫᱚ ᱱᱟᱦᱟᱜ ᱢᱤᱫᱴᱟᱝ ᱩᱱᱤ ᱚᱧᱡᱚᱞᱤ ᱦᱟᱸᱥᱫᱟ ᱨᱮᱱ ᱵᱚᱭᱯᱷᱨᱮᱱᱰ ᱮ ᱛᱟᱦᱮᱸ ᱠᱟᱱᱟ, ᱵᱟᱝᱢᱟ ᱱᱚᱝᱠᱟ ᱵᱟᱲᱟᱭᱚᱜ ᱠᱟᱱᱟ, ᱡᱟᱦᱟᱸ ᱞᱮᱠᱟ ᱤᱧ ᱡᱟᱸᱪ ᱯᱟᱲᱛᱟᱞ ᱠᱮᱫᱟ ᱟᱨᱤᱧ ᱵᱟᱲᱟᱭ ᱠᱮᱫᱟ᱾ ᱟᱨ ᱚᱱᱟ ᱵᱟᱲᱟᱭ ᱠᱟᱛᱮ ᱜᱤᱧ ᱦᱩᱫᱤᱥ ᱮᱱᱟ, ᱜᱩᱱᱟᱹᱱ ᱮᱱᱟᱹᱧ, ᱟᱯᱮ ᱦᱚᱸᱧ ᱵᱟᱲᱟᱭ ᱦᱚᱪᱚ ᱠᱟᱯᱮᱭᱟ᱾ ᱛᱚ ᱛᱮᱦᱮᱧ ᱱᱚᱣᱟ ᱵᱷᱤᱰᱤᱭᱳ ᱨᱮ ᱯᱷᱩᱞ ᱰᱤᱴᱮᱞᱥ ᱠᱮ ᱥᱟᱛᱷ ᱛᱮᱦᱮᱧ ᱮᱠᱥᱯᱞᱮᱱ ᱟᱵᱚᱱ, ᱵᱟᱲᱟᱭᱟᱵᱚᱱ, ᱵᱩᱡᱷᱟᱹᱣᱟᱵᱚᱱ ᱡᱮ ᱵᱚᱞᱮ ᱱᱚᱣᱟ ᱢᱟᱢᱞᱟ ᱨᱮ ᱪᱮᱫ ᱪᱮᱫ ᱜᱷᱚᱴᱱᱟ ᱚᱠᱟ ᱞᱮᱠᱟᱛᱮ ᱜᱷᱚᱴᱟᱣᱱᱟ, ᱮᱢᱚᱱ ᱮᱢᱚᱱ ᱠᱞᱤᱯ ᱧᱮᱞᱚᱜ ᱠᱟᱱᱟ, ᱮᱢᱚᱱ ᱮᱢᱚᱱ ᱠᱟᱛᱷᱟ ᱟᱸᱡᱚᱢᱚᱜ ᱠᱟᱱᱟ, ᱥᱯᱚᱥᱴᱚ ᱵᱷᱟᱵᱮ ᱱᱚᱣᱟ ᱡᱟᱭᱜᱟ ᱨᱮᱫᱚ ᱱᱟᱦᱟᱜ ᱢᱩᱠᱮᱥ ᱠᱩᱢᱟᱨ ᱴᱩᱰᱩ ᱫᱚᱭ ᱯᱷᱟᱸᱥᱟᱣ ᱪᱩᱠᱟᱹᱣ ᱠᱟᱱᱟ ᱟᱨ ᱯᱷᱟᱸᱥᱟ ᱨᱮᱜᱮ ᱢᱮᱱᱟᱭᱟ᱾ ᱚᱱᱟ ᱥᱟᱹᱵᱩᱛ ᱦᱚᱸ ᱢᱮᱱᱟᱜᱼᱟ, ᱵᱟᱝᱢᱟ ᱱᱚᱝᱠᱟ ᱵᱟᱲᱟᱭᱚᱜ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ ᱡᱮ ᱵᱚᱞᱮ ᱠᱩᱲᱤ ᱜᱤᱫᱽᱨᱟᱹᱣᱟᱜ ᱢᱟᱭᱤᱱᱰ ᱨᱮ ᱱᱩᱱᱟᱹᱜ ᱜᱟᱱ ᱜᱮ ᱵᱚᱞᱮ ᱠᱟᱹᱴᱤᱡ ᱪᱟᱵᱟᱭᱮᱱᱟ, ᱜᱩᱱᱟᱹᱱ ᱠᱟᱹᱴᱤᱡ ᱪᱟᱵᱟᱭᱮᱱᱟ ᱡᱮ ᱵᱚᱞᱮ ᱩᱱ ᱢᱟᱨᱟᱝ ᱫᱷᱩᱲᱤ ᱫᱷᱟᱹᱨᱛᱤ ᱢᱮᱱᱟᱜᱼᱟ, ᱢᱮᱱᱠᱷᱟᱱ ᱡᱟᱦᱟᱸ ᱥᱮᱫ ᱧᱤᱨ ᱡᱚᱝᱟᱜ ᱢᱮ, ᱧᱤᱨ ᱯᱷᱟᱨᱟᱠᱚᱜ ᱢᱮ, ᱢᱮᱱᱠᱷᱟᱱ ᱱᱚᱝᱠᱟ ᱦᱩᱫᱤᱥ ᱠᱟᱛᱮ ᱠᱚ ᱵᱚᱸᱜᱟ ᱛᱟᱞᱟᱜ ᱠᱟᱱᱟ ᱡᱮ ᱵᱚᱞᱮ ᱤᱧᱟᱹᱜ ᱞᱟᱭᱤᱯᱷ ᱫᱚ ᱪᱟᱵᱟᱭᱮᱱᱟ᱾ ᱪᱮᱫᱟᱜ ᱱᱚᱝᱠᱟ ᱵᱚᱱ ᱜᱩᱱᱟᱹᱱᱚᱜᱼᱟ? ᱛᱚ ᱱᱚᱣᱟ ᱵᱷᱤᱰᱤᱭᱳ ᱫᱮᱠᱷᱟ ᱢᱟᱲᱟᱝ ᱨᱮ ᱢᱤᱫᱴᱟᱝ ᱵᱤᱱᱛᱤ ᱢᱮᱱᱟᱜᱼᱟ, ᱟᱯᱮᱧ ᱵᱩᱡᱷᱟᱹᱣ ᱟᱯᱮ ᱠᱟᱱᱟ, ᱡᱟᱦᱟᱸ ᱛᱤᱱᱟᱹᱜ ᱜᱮ ᱠᱩᱲᱤ ᱜᱤᱫᱽᱨᱟᱹ ᱵᱤᱴᱤ ᱜᱤᱫᱽᱨᱟᱹ ᱛᱟᱠᱚ ᱯᱮ ᱧᱮᱞᱮᱫ ᱠᱟᱱᱟ ᱱᱚᱣᱟ ᱵᱷᱤᱰᱤᱭᱳ, ᱟᱯᱮ ᱴᱷᱮᱱ ᱱᱮᱦᱚᱨ ᱨᱤᱠᱩᱭᱮᱥᱴ ᱢᱮᱱᱟᱜᱼᱟ, ᱵᱤᱱᱛᱤ ᱢᱮᱱᱟᱜᱼᱟ ᱡᱮ ᱵᱚᱞᱮ ᱱᱚᱝᱠᱟᱱᱟᱜ ᱠᱟᱫᱟᱢ ᱟᱞᱚᱯᱮ ᱩᱴᱷᱟᱹᱣᱟ᱾ ᱠᱟᱨᱚᱱ ᱪᱮᱫᱟᱜ ᱥᱮ ᱠᱚᱲᱟ ᱜᱤᱫᱽᱨᱟᱹ ᱛᱤᱦᱤᱧ ᱢᱤᱫᱴᱟᱝ ᱥᱚᱸᱜᱮ ᱰᱟᱭᱵᱚᱨᱥ ᱦᱩᱭᱩᱜ ᱠᱟᱱᱟ, ᱴᱷᱤᱠ ᱜᱮᱭᱟ, ᱫᱩᱥᱨᱟ ᱠᱚ ᱧᱟᱢᱚᱜᱼᱟ, ᱚᱱᱟᱛᱮ ᱟᱛᱢᱚᱦᱟᱛᱭᱟ ᱦᱩᱭᱩᱜᱼᱟ, ᱚᱱᱟᱛᱮ ᱡᱤᱣᱤ ᱛᱮᱠ ᱦᱩᱭᱩᱜᱼᱟ, ᱥᱩᱥᱟᱭᱤᱰ ᱦᱩᱭᱩᱜᱼᱟ, ᱠᱳᱱᱳ ᱢᱟᱱᱮ ᱠᱟᱱᱟ? ᱟᱭᱢᱟ ᱟᱭᱢᱟ ᱠᱚᱲᱟ ᱜᱤᱫᱽᱨᱟᱹ ᱠᱚ ᱧᱟᱢᱚᱜᱚᱜᱼᱟ᱾ ᱛᱚ ᱟᱯᱮ ᱱᱚᱣᱟ ᱠᱚ ᱵᱚᱱᱫᱚᱭ ᱛᱟᱵᱚᱱ ᱯᱮ, ᱥᱩᱥᱟᱭᱤᱰ ᱵᱚᱱᱫᱚᱭ ᱛᱟᱵᱚᱱ ᱯᱮ᱾ ᱱᱚᱝᱠᱟ ᱟᱯᱮ ᱫᱮᱠᱷᱟ ᱫᱮᱠᱷᱤ ᱟᱨᱦᱚᱸ ᱟᱭᱢᱟ ᱜᱟᱱ ᱠᱩᱲᱤ ᱜᱤᱫᱽᱨᱟᱹ ᱱᱟᱦᱟᱜ ᱠᱟᱫᱟᱢ ᱠᱚ ᱨᱟᱠᱟᱵᱟ ᱥᱮ ᱱᱚᱝᱠᱟ ᱠᱚ ᱠᱟᱹᱢᱤᱭᱟ, ᱚᱱᱟ ᱥᱚᱢᱟᱡᱽ ᱞᱟᱹᱜᱤᱫ ᱛᱮ ᱟᱹᱰᱤ ᱦᱟᱹᱱᱤᱠᱟᱨᱚᱠ ᱜᱮᱭᱟ᱾ ᱠᱟᱨᱚᱱ ᱱᱚᱣᱟ ᱛᱟᱦᱮᱸ ᱤᱫᱤᱜ ᱠᱟᱱ ᱛᱟᱵᱚᱱᱟ, ᱴᱷᱤᱠ ᱜᱮᱭᱟ? ᱱᱚᱣᱟ ᱢᱤᱫᱴᱟᱝ ᱟᱹᱰᱤ ᱵᱟᱹᱲᱤᱡ ᱟᱫᱚᱛ ᱠᱟᱱᱟ, ᱴᱷᱤᱠ ᱜᱮᱭᱟ? ᱛᱚ ᱱᱚᱣᱟ ᱵᱷᱤᱰᱤᱭᱳ ᱨᱮ ᱠᱞᱤᱭᱟᱨ ᱩᱛᱟᱹᱨᱚᱜ ᱯᱮ, ᱵᱩᱡᱷᱟᱹᱣ ᱩᱛᱟᱹᱨᱟ ᱯᱮ ᱡᱮ ᱵᱚᱞᱮ ᱥᱟᱹᱨᱤᱜᱮ ᱩᱱᱤ ᱮᱠᱴᱟᱨ ᱚᱧᱡᱚᱞᱤ ᱦᱟᱸᱥᱫᱟ ᱨᱮᱱ ᱠᱟᱛᱤᱞ ᱥᱮ ᱢᱩᱡᱽᱨᱤᱢ ᱥᱮ ᱜᱩᱱᱮᱜᱟᱨ ᱱᱟᱦᱟᱜ ᱢᱩᱠᱮᱥ ᱠᱩᱢᱟᱨ ᱴᱩᱰᱩ ᱠᱟᱱ ᱜᱮᱭᱟᱭ᱾ ᱵᱟᱝᱢᱟ ᱱᱚᱝᱠᱟ ᱵᱟᱲᱟᱭᱚᱜ ᱠᱟᱱᱟ, ᱡᱟᱦᱟᱸ ᱛᱤᱱᱟᱹᱜ ᱤᱧ ᱵᱟᱲᱟᱭ ᱧᱟᱢ ᱠᱟᱱ ᱩᱱᱟᱹᱜ ᱜᱟᱱᱤᱧ ᱞᱟᱹᱭ ᱯᱮ ᱠᱟᱱ ᱛᱟᱵᱚᱱᱟ᱾ ᱪᱚᱞᱚ ᱚᱱᱟ ᱠᱚᱞ ᱨᱮᱠᱚᱨᱰᱤᱝ ᱠᱟᱱᱟ, ᱟᱵᱚ ᱭᱩᱴᱩᱵᱟᱨ ᱵᱚᱭᱦᱟ ᱜᱮ ᱵᱟᱵᱟᱨ ᱜᱚᱴᱟᱝ ᱱᱟᱦᱟᱜ ᱠᱤᱱ ᱠᱟᱛᱷᱟᱣ ᱠᱟᱱᱟ ᱥᱮ ᱥᱟᱹᱵᱩᱛ ᱠᱮ ᱛᱚᱨ ᱯᱟᱨ ᱚᱸᱰᱮ ᱥᱟᱹᱵᱩᱛ ᱠᱤᱱ ᱯᱮᱥᱮᱫ ᱠᱟᱱᱟ ᱟᱹᱠᱤᱱ ᱟᱹᱠᱤᱱ ᱛᱟᱞᱟᱨᱮ, ᱥᱮ ᱩᱱᱠᱤᱱ ᱠᱤᱱ ᱜᱟᱯᱟᱞᱢᱟᱨᱟᱣ ᱠᱟᱱᱟ ᱵᱷᱟᱞᱤ ᱢᱚᱱᱫᱚ, ᱡᱚᱛᱚ ᱠᱤᱪᱷᱩ ᱥᱟᱱᱟᱢ ᱯᱮ ᱵᱩᱡᱷᱟᱹᱣ ᱧᱟᱢ ᱫᱟᱲᱮᱭᱟᱜᱼᱟ ᱱᱚᱣᱟ ᱵᱷᱤᱰᱤᱭᱳ ᱨᱮᱜᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ ᱵᱤᱞᱚᱢ ᱵᱟᱝ ᱠᱟᱛᱮ ᱚᱱᱟ ᱡᱟᱦᱟᱸ ᱠᱚᱞ ᱨᱮᱠᱚᱨᱰᱤᱝ ᱠᱟᱱᱟ, ᱵᱷᱚᱭᱮᱥ ᱨᱮᱠᱚᱨᱰᱤᱝ ᱠᱟᱱᱟ, ᱚᱱᱟ ᱯᱟᱹᱦᱤᱞ ᱵᱚᱱ ᱟᱸᱡᱚᱢ ᱯᱟᱦᱞᱟ, ᱛᱟᱨᱯᱚᱨ ᱱᱟᱜ ᱵᱚᱱ ᱠᱟᱛᱷᱟᱜ ᱠᱟᱱᱟ᱾ ᱦᱮᱸ, ᱨᱚᱲ ᱛᱟᱞᱟᱝ ᱢᱮ᱾ ᱦᱮᱸ, ᱵᱚᱞᱮ ᱩᱱᱤ ᱤᱭᱟᱹ ᱪᱤᱞᱤ ᱠᱚ ᱢᱮᱛᱟᱭᱟ, ᱚᱧᱡᱚᱞᱤ ᱦᱟᱸᱥᱫᱟ, ᱩᱱᱤ ᱥᱟᱱᱛᱟᱞᱤ ᱦᱤᱨᱳᱭᱤᱱ ᱵᱚᱞᱮ ᱪᱤᱠᱟ ᱞᱮᱠᱟ ᱵᱚᱞᱮ ᱤᱭᱟᱹᱭᱮᱱᱟ ᱵᱚᱞᱮ ᱵᱚᱸᱜᱟ ᱛᱟᱞᱟᱭᱮᱱᱟ? ᱩᱱᱤ ᱫᱚ ᱵᱚᱞᱮ, ᱦᱮᱸ, ᱪᱮᱫ ᱠᱚ ᱢᱮᱱᱟ, ᱩᱱᱤ ᱡᱟᱦᱟᱸᱭ ᱦᱤᱨᱳ ᱠᱟᱱᱟᱭ ᱥᱮ, ᱩᱱᱤ ᱨᱮᱱ, ᱩᱱᱤ ᱦᱤᱨᱳ ᱠᱟᱱᱟᱭ, ᱪᱮᱫ ᱠᱚ ᱢᱮᱱᱟ, ᱩᱱᱠᱤᱱ ᱢᱤᱫ ᱠᱤᱱ ᱵᱮᱱᱟᱣ ᱠᱟᱫᱟ ᱵᱷᱤᱰᱤᱭᱳ, ᱢᱩᱠᱮᱥ ᱴᱩᱰᱩ᱾ ᱦᱮᱸ, ᱦᱮᱸ᱾ ᱩᱱᱠᱤᱱ ᱠᱤᱱ ᱛᱟᱦᱮᱸ ᱠᱟᱱᱟ ᱵᱚᱞᱮ ᱫᱩᱞᱟᱹᱲ ᱨᱮ, ᱵᱚᱞᱮ ᱨᱤᱞᱮᱥᱚᱱᱥᱤᱯ ᱨᱮ᱾ ᱚ, ᱢᱟᱱᱮ ᱫᱩᱞᱟᱹᱲ ᱛᱟᱦᱮᱸ ᱠᱟᱱ ᱛᱟᱹᱠᱤᱱᱟ ᱵᱟᱝ? ᱟᱫᱚ ᱩᱱᱤ ᱥᱟᱞᱟᱜ ᱫᱚ ᱵᱚᱞᱮ ᱢᱚᱡᱽ ᱛᱮ ᱫᱚ ᱵᱟᱝ, ᱵᱚᱞᱮ ᱡᱚᱵᱚᱨ ᱡᱟᱹᱥᱛᱤ ᱛᱟᱦᱮᱸ ᱠᱟᱱ ᱛᱟᱹᱠᱤᱱᱟ ᱫᱩᱞᱟᱹᱲ᱾ ᱡᱚᱵᱚᱨ ᱡᱟᱹᱥᱛᱤ, ᱩᱱᱤ ᱢᱩᱠᱮᱥ ᱠᱩᱢᱟᱨ ᱴᱩᱰᱩ? ᱦᱮᱸ, ᱢᱩᱠᱮᱥ ᱠᱩᱢᱟᱨ ᱴᱩᱰᱩ᱾ ᱟᱨ ᱪᱮᱱᱮᱞ ᱨᱮᱭᱟᱜ ᱧᱩᱛᱩᱢ ᱦᱟᱸᱜ ᱪᱮᱫ ᱮᱢ ᱞᱟᱹᱭ ᱠᱮᱫ ᱛᱟᱭ? ᱪᱮᱱᱮᱞ ᱨᱮᱭᱟᱜ ᱧᱩᱛᱩᱢ ᱠᱟᱱ ᱛᱟᱭᱟ, ᱪᱮᱫ ᱤᱧ ᱞᱟᱹᱭ ᱞᱮᱫᱟ ᱡᱮ ᱵᱟᱹᱧ ᱫᱤᱥᱟᱹᱭᱮᱫ ᱠᱟᱱ᱾ ᱥᱤᱵᱤᱞ ᱠᱟᱛᱷᱟ ᱯᱨᱚᱰᱟᱠᱥᱚᱱ ᱥᱮ ᱪᱮᱫ ᱞᱮᱠᱟᱢ ᱞᱟᱹᱭ ᱠᱮᱫ? ᱦᱮᱸ, ᱦᱮᱸ, ᱚᱱᱠᱟ ᱜᱮ, ᱥᱤᱵᱤᱞ ᱠᱟᱛᱷᱟ ᱯᱨᱚᱰᱟᱠᱥᱚᱱ᱾ ᱩᱱᱤ ᱠᱟᱱ ᱜᱮᱭᱟᱭ, ᱚᱱᱟᱨ ᱠᱟᱱ ᱜᱮᱭᱟᱭ ᱩᱱᱤ ᱜᱮ᱾ ᱚ, ᱩᱱᱤ ᱜᱮ ᱛᱚᱵᱮ ᱩᱱᱤ ᱚᱧᱡᱚᱞᱤ ᱦᱟᱸᱥᱫᱟ ᱫᱚᱭ ᱜᱚᱡ ᱦᱚᱪᱚ ᱠᱟᱫᱮᱭᱟ ᱵᱟᱝ? ᱦᱮᱸ, ᱩᱱᱤ ᱜᱮ ᱜᱚᱡ ᱦᱚᱪᱚ ᱠᱟᱫᱮᱭᱟ᱾ ᱚᱱᱟ ᱜᱚᱡᱚᱜ ᱞᱟᱦᱟᱨᱮ ᱩᱱᱤᱭᱟᱜ ᱤᱱᱥᱴᱟᱜᱨᱟᱢ ᱟᱭᱰᱤ ᱯᱟᱥᱣᱟᱨᱰ ᱠᱚ ᱛᱟᱦᱮᱸ ᱞᱮᱱᱟ ᱱᱩᱭ ᱴᱷᱮᱡ, ᱵᱚᱞᱮ ᱩᱱᱤ ᱠᱚᱲᱟ ᱴᱷᱮᱱ᱾ ᱢᱟᱱᱮ ᱱᱩᱭ ᱢᱩᱠᱮᱥ ᱠᱩᱢᱟᱨ ᱴᱩᱰᱩ ᱴᱷᱮᱡ? ᱦᱮᱸ᱾ ᱚ, ᱟᱫᱚ ᱡᱚᱛᱚ ᱮᱠᱥᱮᱥ, ᱚᱱᱟ ᱚᱞ ᱤᱱ ᱴᱳᱴᱟᱞ ᱩᱱᱤᱭᱟᱜ ᱡᱟ ᱤᱱᱥᱴᱟᱜᱨᱟᱢ ᱨᱮᱭᱟᱜ ᱮᱠᱥᱮᱥ ᱱᱩᱭ ᱴᱷᱮᱡ ᱛᱟᱦᱮᱸ ᱠᱟᱱᱟ? ᱱᱚᱰᱮ ᱛᱟᱦᱮᱸ ᱠᱟᱱᱟ ᱛᱚ, ᱟᱨ ᱟᱫᱚ ᱩᱱᱤᱭᱟᱜ ᱠᱟᱛᱷᱟ ᱡᱟᱵ ᱜᱮ ᱵᱟᱭ ᱟᱸᱡᱚᱢ ᱠᱷᱟᱡ ᱱᱩᱭ ᱫᱚ ᱚᱱᱟ ᱵᱚᱞᱮ ᱯᱳᱥᱴ ᱠᱮᱫᱟ, ᱵᱚᱞᱮ ᱚᱱᱟ ᱠᱟᱛᱷᱟ ᱪᱮᱫ ᱪᱚ ᱥᱮ ᱵᱟᱭ ᱟᱸᱡᱚᱢ ᱞᱮᱫᱟ᱾ ᱦᱮᱸ, ᱦᱮᱸ, ᱦᱮᱸ᱾ ᱟᱫᱚ ᱩᱱᱤ ᱫᱚᱭ ᱯᱳᱥᱴ ᱠᱮᱫᱟ ᱵᱚᱞᱮ ᱚᱱᱠᱟᱱᱟᱜ ᱯᱩᱨᱟᱹ ᱵᱚᱞᱮ ᱥᱮᱠᱥᱤ ᱵᱷᱤᱰᱤᱭᱳ ᱯᱳᱥᱴ ᱠᱮᱫᱟ, ᱦᱮᱸ ᱥᱮ? ᱢᱟᱱᱮ ᱩᱱᱠᱤᱱᱟᱜ ᱡᱟ ᱯᱨᱟᱭᱵᱷᱮᱴ ᱵᱷᱤᱰᱤᱭᱳ ᱛᱟᱦᱮᱸ ᱠᱟᱱᱟ ᱟᱨᱠᱤ, ᱢᱟᱱᱮ ᱥᱮᱠᱥᱩᱣᱟᱞ ᱞᱮᱠᱟᱱ ᱵᱷᱤᱰᱤᱭᱳ ᱟᱨᱠᱤ ᱩᱱᱠᱤᱱᱟᱜ, ᱚᱱᱟ ᱯᱩᱨᱟᱹᱴᱟ ᱜᱮ ᱩᱱᱤ ᱴᱷᱮᱡ ᱛᱟᱦᱮᱸ ᱠᱟᱱᱟ ᱵᱟᱝ? ᱦᱮᱸ, ᱦᱮᱸ᱾ ᱟᱪᱪᱷᱟ, ᱟᱪᱪᱷᱟ᱾ ᱟᱨ ᱛᱟᱨᱯᱚᱨ ᱱᱤᱡᱮᱨ ᱩᱱᱤ ᱚᱧᱡᱚᱞᱤ ᱦᱟᱸᱥᱫᱟᱣᱟᱜ ᱚᱱᱟ ᱤᱱᱥᱴᱟᱜᱨᱟᱢ ᱨᱮᱜᱮ ᱯᱳᱥᱴ ᱞᱮᱫᱟᱭ? ᱦᱮᱸ, ᱩᱱᱤᱭᱟᱜ ᱤᱱᱥᱴᱟᱜᱨᱟᱢ ᱨᱮᱜᱮ ᱯᱳᱥᱴ ᱞᱮᱫᱟᱭ᱾ ᱚ ᱟᱪᱪᱷᱟ, ᱟᱪᱪᱷᱟ, ᱵᱟᱯ ᱨᱮ, ᱫᱟᱨᱩᱱ ᱠᱮᱥ ᱠᱟᱱᱟ ᱛᱚ᱾ ᱫᱟᱨᱩᱱ ᱠᱮᱥ ᱜᱮ᱾ ᱟᱫᱚ ᱚᱱᱟ ᱵᱷᱤᱰᱤᱭᱳ ᱢᱮᱱᱟᱜ ᱜᱮᱭᱟ, ᱚᱱᱟ ᱫᱚ ᱤᱧ ᱜᱮ ᱢᱮᱛᱟ ᱫᱤᱧᱟ ᱚᱠᱟ ᱟᱞᱚᱢ ᱠᱩᱞ ᱠᱟᱱᱟ, ᱚᱱᱟᱛᱮ ᱵᱟᱹᱧ ᱠᱩᱞ ᱫᱟᱲᱮᱭᱟᱢ ᱠᱟᱱᱟ᱾ ᱟᱹᱰᱤ ᱯᱨᱟᱭᱵᱷᱮᱴ ᱜᱮᱭᱟ, ᱡᱮ ᱟᱢ ᱧᱮᱞ ᱞᱮᱠᱷᱟᱱ ᱨᱟᱸᱜᱟᱜ ᱟᱢ ᱞᱟᱹᱭᱟᱢ ᱠᱟᱱᱟ, ᱡᱟᱦᱟᱸᱭ ᱵᱚᱭᱦᱟ ᱥᱟᱶ ᱱᱚᱝᱠᱟ ᱦᱩᱭᱩᱜᱼᱟ, ᱚᱱᱟ ᱫᱚ ᱵᱟᱝ ᱦᱩᱭᱩᱜ ᱞᱟᱹᱠᱛᱤ ᱠᱟᱱᱟ, ᱵᱩᱡᱷᱟᱹᱣ᱾ ᱚᱱᱟ ᱢᱟ ᱦᱮᱸ ᱜᱮ, ᱟᱫᱚ ᱚᱱᱮ ᱟᱢᱮᱢ ᱡᱮᱢ ᱞᱟᱹᱭᱮᱫ ᱠᱟᱱ ᱡᱮ ᱩᱱᱤ ᱚᱧᱡᱚᱞᱤ ᱦᱟᱸᱥᱫᱟ ᱵᱚᱞᱮ ᱯᱟᱨᱠᱚᱢ ᱨᱮ ᱜᱤᱛᱤᱡ ᱠᱟᱛᱮ, ᱯᱟᱨᱠᱚᱢ ᱨᱮ ᱤᱭᱟᱹ ᱠᱟᱛᱮ? ᱦᱮᱸ, ᱯᱟᱨᱠᱚᱢ ᱨᱮᱜᱮ ᱵᱩᱡᱷᱟᱹᱣ ᱠᱟᱱ, ᱯᱟᱨᱠᱚᱢ ᱨᱮᱜᱮ ᱟᱢ ᱛᱚ ᱤᱭᱟᱹ ᱠᱟᱫᱮᱭᱟ ᱵᱚᱞᱮ, ᱟᱡ ᱢᱚᱛᱚ ᱛᱮᱜᱮ᱾ ᱟᱡ ᱢᱚᱛᱚ ᱛᱮᱜᱮ? ᱛᱚᱞ ᱠᱟᱫᱮᱭᱟᱭ ᱥᱮ ᱪᱤᱠᱟᱣ ᱠᱟᱫᱮᱭᱟᱭ? ᱦᱮᱸ, ᱛᱚᱞ ᱠᱟᱫᱮᱭᱟ ᱟᱨ ᱵᱷᱤᱰᱤᱭᱳᱭ ᱵᱮᱱᱟᱣ ᱠᱟᱫ ᱛᱟᱭᱟ ᱵᱚᱞᱮ᱾ ᱳ ᱵᱷᱟᱭ ᱥᱟᱦᱟᱵ, ᱱᱤᱭᱟᱹ ᱢᱟ ᱟᱹᱰᱤ ᱠᱷᱟᱛᱟᱨᱱᱟᱠ ᱠᱮᱥ ᱠᱟᱱᱟ ᱛᱚ᱾ ᱱᱤᱭᱟᱹ ᱢᱟᱛᱚ ᱚᱱᱮ ᱠᱚ ᱢᱮᱱ, ᱞᱚᱵᱚ ᱦᱟᱸᱥᱫᱟ ᱦᱚᱸ ᱡᱮᱨᱚᱠᱚᱢ ᱵᱟᱭ ᱠᱚᱨᱟᱣ ᱠᱟᱫᱟ, ᱚᱱᱟ ᱠᱷᱚᱱ ᱡᱟᱹᱥᱛᱤ ᱱᱩᱭ ᱠᱚᱲᱟ ᱡᱮᱴᱟ ᱢᱩᱠᱮᱥ ᱠᱩᱢᱟᱨ ᱴᱩᱰᱩ ᱵᱟᱝ? ᱳ ᱟᱪᱪᱷᱟ, ᱦᱮᱸ, ᱤᱧ ᱚᱱᱟ ᱤᱱᱥᱴᱟᱜᱨᱟᱢ ᱨᱮᱢᱟᱧ ᱧᱟᱢ ᱠᱮᱫ ᱛᱟᱠᱚ, ᱩᱱᱠᱩ ᱤᱭᱟᱹ ᱛᱟᱠᱚ ᱜᱮᱛᱚ, ᱢᱤᱫ ᱩᱱᱠᱩ ᱢᱟ ᱡᱮᱴᱟ ᱵᱟᱵᱞᱩ ᱛᱟᱠᱚ᱾ ᱦᱮᱸ, ᱵᱟᱵᱞᱩ ᱛᱟᱠᱚ, ᱦᱳᱭ, ᱦᱳᱭ, ᱦᱳᱭ᱾ ᱦᱮᱸ, ᱦᱮᱸ, ᱩᱱᱠᱩ ᱠᱟᱱ ᱜᱮᱭᱟ ᱠᱚ, ᱦᱮᱸ᱾ ᱟᱨ ᱩᱱᱠᱩ ᱫᱚ ᱢᱤᱫ ᱜᱨᱩᱯ ᱠᱟᱱᱟ ᱠᱚ ᱵᱟᱝ? ᱢᱤᱫ ᱜᱨᱩᱯ ᱠᱟᱱᱟ ᱠᱚ᱾ ᱟᱫᱚ ᱵᱚᱞᱮ ᱩᱱᱤ ᱢᱮᱱᱫᱟ ᱵᱚᱞᱮ ᱤᱧ ᱪᱮᱫ ᱞᱮᱠᱟᱧ ᱵᱮᱱᱟᱣᱟ ᱤᱧ ᱫᱚ? ᱦᱮᱸ, ᱦᱮᱸ, ᱚᱱᱟ ᱢᱟ ᱦᱮᱸ ᱜᱮ᱾ ᱛᱚ ᱩᱱᱤ ᱠᱩᱲᱤ ᱦᱚᱲ ᱵᱚᱞᱮ ᱚᱱᱟ ᱜᱚᱡᱚᱜ ᱞᱟᱦᱟᱨᱮ ᱢᱤᱫᱴᱮᱡ ᱦᱮᱱᱟᱜ ᱰᱟᱭᱨᱤ, ᱚᱱᱟ ᱨᱮ ᱚᱞ ᱫᱚᱦᱚ ᱠᱟᱫᱟ ᱵᱚᱞᱮ, ᱚᱱᱠᱟ ᱱᱩᱭ ᱠᱟᱱᱟᱭ ᱵᱚᱞᱮ᱾ ᱚ, ᱰᱟᱭᱨᱤ ᱨᱮ ᱚᱞ ᱠᱟᱫ ᱛᱟᱭᱟ ᱩᱱᱤ ᱧᱩᱛᱩᱢ ᱟᱨᱠᱤ ᱜᱚᱡᱚᱜ ᱞᱟᱦᱟ᱾ ᱦᱮᱸ, ᱦᱮᱸ, ᱦᱮᱸ᱾ ᱵᱚᱞᱮ ᱩᱱᱤ ᱠᱷᱟᱹᱛᱤᱨ ᱛᱮ ᱱᱚᱝᱠᱟ ᱵᱚᱞᱮ ᱜᱚᱡᱚᱜ ᱠᱟᱱᱟ ᱤᱧ ᱫᱚ᱾ ᱦᱮᱸ, ᱦᱮᱸ, ᱦᱮᱸ᱾ ᱟᱨ ᱚᱱᱟ ᱵᱷᱤᱰᱤᱭᱳ ᱦᱚᱸᱠᱚ ᱧᱮᱞ ᱠᱮᱫᱟ ᱟᱭᱢᱟ ᱦᱚᱲ ᱜᱮ, ᱡᱮ ᱤᱱᱥᱴᱟᱜᱨᱟᱢ ᱨᱮ ᱯᱳᱥᱴ ᱞᱮᱫᱟ ᱥᱮ ᱩᱱᱤ ᱠᱩᱲᱤᱭᱟᱜ ᱵᱷᱤᱰᱤᱭᱳ᱾ ᱟᱫᱚ ᱟᱭᱢᱟ ᱦᱚᱲ ᱠᱚ ᱰᱟᱣᱩᱱᱞᱳᱰ ᱞᱮᱫ ᱜᱮᱭᱟ ᱟᱨ ᱛᱟᱭᱚᱢ ᱛᱮᱠᱚ ᱚᱪᱚᱜ ᱠᱮᱫᱟ᱾ ᱚ ᱟᱪᱪᱷᱟ᱾ ᱚᱱᱟ ᱜᱮᱛᱚ ᱢᱟ ᱵᱟᱯᱨᱮ, ᱠᱷᱟᱹᱞᱤ ᱡᱚᱛᱚ ᱟᱵᱚ ᱥᱟᱱᱛᱟᱲ ᱠᱚᱲᱟ ᱜᱮ ᱥᱟᱞᱟ ᱱᱤᱝᱠᱟ ᱠᱩᱲᱤ ᱠᱚ ᱵᱞᱮᱠᱢᱮᱞ ᱮᱫ ᱠᱚᱣᱟ ᱠᱚ᱾ ᱫᱤᱠᱩ ᱠᱚᱲᱟ ᱠᱷᱟᱱ ᱫᱚ ᱟᱞᱟᱫᱟ, ᱟᱞᱟᱜᱽ ᱜᱮᱢ ᱟᱹᱭᱠᱟᱹᱣ ᱜᱮᱭᱟ ᱥᱮ ᱵᱟᱝ? ᱱᱩᱠᱩ ᱜᱮ ᱫᱩᱞᱟᱹᱲᱤᱭᱟᱹ ᱨᱮᱠᱚ ᱡᱷᱟᱹᱞᱤᱭᱮᱫ ᱠᱚᱣᱟ ᱟᱨ ᱛᱟᱨᱯᱚᱨ ᱟᱞᱟᱜᱽ ᱜᱮ ᱢᱤᱫᱴᱮᱡ ᱴᱚᱨᱪᱟᱨᱮᱫ ᱠᱚᱣᱟ ᱠᱚ, ᱵᱞᱮᱠᱢᱮᱞ ᱮᱫ ᱠᱚᱣᱟ ᱠᱚ, ᱛᱟᱨᱯᱚᱨ ᱦᱮᱡ ᱠᱟᱛᱮ ᱠᱚ ᱜᱚᱡ ᱦᱚᱪᱚᱭᱮᱫ ᱠᱚᱣᱟ᱾ ᱱᱤᱡᱮ ᱜᱮ ᱫᱩᱠ ᱵᱩᱡᱷᱟᱹᱜ ᱠᱟᱱᱟ᱾ ᱵᱟᱠᱷᱟᱡ ᱫᱚ, ᱩᱱᱤ ᱠᱩᱲᱤ ᱦᱚᱸ ᱮᱱᱛᱮ ᱚᱯᱥᱮᱱ ᱠᱟᱱ ᱛᱟᱭᱟ, ᱚᱯᱥᱮᱱ ᱜᱮ ᱪᱟᱵᱟᱭᱮᱱ ᱛᱟᱭᱟ ᱛᱚ, ᱪᱮᱫ ᱮ ᱢᱮᱱᱟ ᱛᱮ, ᱢᱟᱱᱮ ᱵᱷᱤᱰᱤᱭᱳ ᱜᱮ ᱯᱳᱥᱴ ᱢᱮ᱾ ᱚ, ᱡᱟᱶᱟᱭ ᱦᱚᱸ ᱵᱟᱭ ᱡᱟᱶᱟᱭ ᱦᱚᱪᱚᱭ ᱠᱟᱱᱟ, ᱟᱲᱟᱜ ᱦᱚᱸ ᱵᱟᱭ ᱟᱲᱟᱜ ᱤᱫᱤ ᱠᱟᱱᱟ ᱵᱟᱝ? ᱚ, ᱟᱪᱪᱷᱟ, ᱟᱪᱪᱷᱟ᱾ ᱟᱨ ᱩᱱᱤ ᱢᱩᱠᱮᱥ ᱠᱩᱢᱟᱨ ᱴᱩᱰᱩ ᱫᱚ ᱵᱟᱹᱦᱩ ᱠᱟᱱᱟᱭ ᱥᱮ ᱚᱱᱠᱟ ᱰᱟᱺᱜᱩᱣᱟᱹ ᱜᱮ ᱢᱮᱱᱟᱭᱟ? ᱚᱱᱟ ᱫᱚ ᱵᱟᱹᱧ ᱵᱟᱲᱟᱭᱟ ᱱᱟᱦᱟᱜ ᱩᱱᱟᱹᱜ, ᱚᱱᱟ ᱰᱤᱴᱮᱞ ᱫᱚ᱾ ᱟᱨ ᱪᱮᱫ ᱮ ᱪᱤᱠᱟ ᱵᱟᱲᱟᱭᱟ? ᱠᱷᱟᱹᱞᱤ ᱤᱭᱩᱴᱩᱵᱽ ᱜᱮ ᱪᱟᱹᱞᱩ ᱵᱟᱲᱟᱭᱟ, ᱥᱳᱥᱟᱞ ᱢᱤᱰᱤᱭᱟ ᱨᱮᱜᱮ ᱠᱟᱹᱢᱤᱭᱟ, ᱡᱟᱦᱟᱱᱟᱜ ᱠᱟᱹᱢᱤ ᱵᱟᱹᱱᱩᱜ ᱛᱟᱭᱟ? ᱵᱟᱹᱱᱩᱭᱟ, ᱯᱟᱥᱮᱡ ᱪᱮᱫ ᱯᱟᱥᱮᱡ ᱵᱟᱭ ᱠᱟᱹᱢᱤᱭᱟ, ᱠᱷᱟᱹᱞᱤ ᱯᱟᱥᱮᱡ ᱤᱱᱟᱹ ᱜᱮ ᱯᱟᱥᱮᱡ ᱪᱤᱠᱟ ᱵᱟᱲᱟᱭᱟ, ᱵᱷᱤᱰᱤᱭᱳ ᱜᱮ ᱵᱮᱱᱟᱣ ᱵᱟᱲᱟᱭᱟ᱾ ᱚ, ᱟᱫᱚ ᱡᱚᱛᱚ ᱯᱨᱩᱯᱷ ᱢᱟ ᱢᱮᱱᱟᱜ ᱜᱮ ᱯᱟᱥᱮᱡ, ᱩᱱᱤ ᱡᱮ ᱩᱱᱤ ᱚᱧᱡᱚᱞᱤ ᱦᱟᱸᱥᱫᱟ ᱩᱱᱤ ᱠᱷᱟᱹᱛᱤᱨ ᱮ ᱵᱚᱸᱜᱟ ᱛᱟᱞᱟᱣ ᱠᱟᱱᱟᱭ᱾ ᱦᱮᱸ, ᱡᱮ ᱯᱨᱩᱯᱷ ᱢᱮᱱᱟᱜᱼᱟ, ᱠᱷᱟᱡ ᱮᱥᱮ ᱫᱚ ᱤᱧ ᱫᱚ ᱪᱤᱠᱟᱧ ᱵᱮᱱᱟᱣᱟ ᱵᱷᱤᱰᱤᱭᱳ ᱫᱚ? ᱚᱱᱟ ᱢᱟ ᱦᱮᱸ ᱜᱮ, ᱮᱱᱛᱮᱫ ᱡᱚᱛᱚ ᱯᱨᱩᱯᱷ ᱟᱡ ᱵᱟᱹᱜᱤ ᱦᱚᱴᱚ ᱠᱟᱜ ᱜᱮᱭᱟ, ᱡᱮᱦᱮᱛᱩ ᱩᱱᱤᱭᱟᱜ ᱧᱩᱛᱩᱢ ᱛᱮ ᱰᱟᱭᱨᱤ ᱚᱞ ᱦᱚᱴᱚ ᱠᱟᱫᱟ ᱵᱚᱞᱮ᱾ ᱦᱮᱸ, ᱦᱮᱸ, ᱦᱮᱸ᱾ ᱟᱨ ᱚᱱᱟ ᱥᱴᱳᱨᱤ ᱠᱚ ᱯᱳᱥᱴ ᱠᱟᱫᱟ ᱩᱱᱤ ᱜᱮ ᱵᱟᱝ? ᱚᱧᱡᱚᱞᱤ ᱦᱟᱸᱥᱫᱟᱭ ᱯᱳᱥᱴ ᱞᱮᱫᱟ ᱵᱟᱝ? ᱦᱮᱸ, ᱚᱱᱟ ᱫᱚ ᱯᱳᱥᱴ, ᱚᱱᱟ ᱫᱚ ᱚᱠᱚᱭ ᱚᱞ ᱞᱮᱫᱟ ᱥᱮ ᱵᱟᱝ, ᱚᱱᱟ ᱫᱚ ᱵᱟᱹᱧ ᱵᱟᱲᱟᱭᱟ, ᱞᱮᱠᱤᱱ ᱵᱚᱞᱮ ᱩᱱᱤ ᱰᱟᱭᱨᱤ ᱨᱮᱫᱚ ᱵᱚᱞᱮ ᱚᱞ ᱦᱚᱴᱚ ᱠᱟᱫᱟᱭ ᱵᱚᱞᱮ, ᱥᱮ ᱞᱟᱹᱭ ᱦᱚᱴᱚ ᱠᱟᱫᱟᱭ ᱵᱚᱞᱮ᱾ ᱚ, ᱚᱱᱟ ᱫᱚ ᱪᱮᱫ ᱞᱮᱠᱟᱭ ᱚᱞ ᱞᱮᱫᱟᱭ? ᱵᱚᱞᱮ ᱠᱷᱟᱹᱞᱤ ᱧᱩᱛᱩᱢ ᱜᱮ ᱚᱞ ᱠᱟᱜ ᱛᱟᱭᱟ ᱥᱮ ᱡᱟᱦᱟᱱᱟᱜ ᱩᱞᱞᱮᱠᱷ ᱛᱟᱦᱮᱸ ᱵᱟᱝ, ᱵᱚᱞᱮ ᱚᱞ ᱠᱮᱫᱟᱭ ᱵᱚᱞᱮ ᱯᱩᱨᱟᱹ ᱰᱤᱴᱮᱞᱥ ᱞᱟᱹᱭ ᱠᱮᱫᱟ, ᱱᱚᱝᱠᱟ ᱱᱚᱝᱠᱟ ᱵᱚᱞᱮ ᱱᱩᱭ, ᱟᱹᱞᱤᱧ ᱞᱤᱧ ᱵᱚᱞᱮ ᱱᱩᱭ ᱥᱟᱞᱟᱜ ᱵᱚᱞᱮ ᱡᱚᱵᱚᱨᱡᱚᱥᱛᱤ ᱦᱮᱡ ᱦᱚᱪᱚ ᱠᱟᱫᱤᱧᱟ ᱵᱚᱞᱮ ᱫᱩᱞᱟᱹᱲ ᱨᱮ, ᱟᱨ ᱱᱤᱛᱚᱜ ᱵᱚᱞᱮ ᱵᱞᱮᱠᱢᱮᱞ ᱤᱧ ᱠᱟᱱᱟ, ᱵᱷᱤᱰᱤᱭᱳ ᱠᱚ ᱯᱳᱥᱴ ᱫᱟ, ᱪᱤᱠᱟᱹ ᱫᱟ, ᱦᱟᱱᱠᱟ ᱱᱚᱝᱠᱟ, ᱟᱨ ᱡᱟᱦᱟᱱᱟᱜ ᱜᱮ ᱫᱷᱟᱢᱠᱤ ᱮᱢᱟᱹᱧ ᱠᱟᱱᱟ, ᱜᱚᱡ ᱢᱮ ᱪᱤᱠᱟᱹ ᱢᱮ᱾ ᱚ, ᱟᱨ ᱚᱱᱟ ᱡᱟᱦᱟᱱᱟᱜ ᱤᱭᱟᱹᱢ ᱵᱟᱲᱟᱭᱟ, ᱛᱤᱱᱟᱹᱜ ᱫᱤᱱ ᱠᱷᱚᱡ ᱛᱟᱦᱮᱸ ᱠᱟᱱ ᱛᱟᱹᱠᱤᱱᱟ ᱵᱚᱞᱮ ᱱᱩᱠᱤᱱᱟᱜ? ᱚᱱᱟ ᱫᱚ ᱵᱟᱹᱧ ᱵᱟᱲᱟᱭᱟ, ᱚᱱᱟ ᱫᱚ ᱵᱟᱹᱧ ᱵᱟᱲᱟᱭᱟ᱾ ᱟᱪᱪᱷᱟ, ᱟᱪᱪᱷᱟ᱾ ᱚ, ᱚᱱᱟᱜᱮ᱾ ᱱᱚᱣᱟ ᱵᱷᱤᱰᱤᱭᱳᱧ ᱯᱳᱥᱴ ᱠᱟᱜ ᱛᱚ, ᱟᱹᱰᱤ ᱨᱤᱠᱥᱤ ᱜᱮᱭᱟ ᱱᱚᱣᱟ ᱵᱷᱤᱰᱤᱭᱳ ᱫᱚ, ᱩᱱᱤ ᱠᱚᱲᱟ ᱤᱧᱮ ᱯᱷᱳᱱ ᱫᱟᱲᱮᱭᱟᱹᱧᱟ᱾ ᱦᱮᱸ, ᱦᱮᱸ, ᱦᱮᱸ᱾ ᱵᱩᱡᱷᱟᱹᱣ? ᱧᱮᱞ ᱞᱮᱠᱷᱟᱱ᱾ ᱦᱮᱸ, ᱟᱫᱚ ᱚᱱᱟ ᱱᱤᱭᱟᱹ ᱵᱷᱤᱰᱤᱭᱳ ᱡᱮᱴᱟᱢ ᱟᱲᱟᱜ ᱠᱮᱫᱟ, ᱱᱤᱭᱟᱹ ᱵᱷᱤᱰᱤᱭᱳ ᱫᱚ ᱟᱭᱢᱟ ᱦᱚᱲ ᱠᱚ ᱰᱟᱣᱩᱱᱞᱳᱰ ᱠᱮᱫ ᱛᱟᱢᱟ, ᱱᱤᱛᱚᱜ ᱟᱞᱚᱢ ᱪᱤᱱᱛᱟᱹᱜᱼᱟ ᱟᱢ, ᱱᱤᱭᱟᱹ ᱫᱚ ᱟᱨ ᱵᱟᱝ ᱩᱠᱩᱜᱼᱟ ᱱᱤᱛᱚᱜ ᱫᱚ᱾ ᱟᱭᱢᱟ ᱦᱚᱲ ᱠᱚ ᱰᱟᱣᱩᱱᱞᱳᱰ ᱠᱮᱫᱟ᱾ ᱪᱮᱫᱟᱜ ᱥᱮ ᱱᱤᱝᱠᱟᱱ ᱵᱷᱤᱰᱤᱭᱳ ᱫᱚ ᱥᱚᱸᱜᱮ ᱛᱮᱠᱚ ᱰᱟᱣᱩᱱᱞᱳᱰᱟ, ᱥᱚᱸᱜᱮ ᱛᱮ᱾ ᱱᱤᱛᱚᱜ ᱛᱤᱱᱟᱹᱜ ᱰᱷᱮᱨ ᱤᱭᱩᱴᱩᱵᱟᱨ ᱠᱚ ᱰᱟᱣᱩᱱᱞᱳᱰ ᱠᱮᱫ ᱛᱟᱢᱟ, ᱥᱚᱸᱜᱮ ᱤᱧ ᱢᱟᱧ ᱰᱟᱣᱩᱱᱞᱳᱰ ᱠᱮᱫ ᱛᱟᱢ ᱱᱤᱭᱟᱹ ᱵᱷᱤᱰᱤᱭᱳ ᱢᱟ᱾ ᱟᱪᱪᱷᱟ, ᱟᱪᱪᱷᱟ᱾ ᱟᱫᱚ ᱤᱧ ᱫᱚ ᱪᱮᱫ ᱤᱧ ᱢᱮᱱ ᱠᱟᱜᱼᱟ, ᱥᱟᱹᱨᱤ ᱥᱟᱹᱨᱤᱧ ᱨᱚᱲ ᱠᱟᱫᱟ, ᱦᱮᱸ ᱥᱮ ᱵᱟᱝ? ᱦᱮᱸ, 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 ᱚᱱᱟ ᱜᱮᱪᱚ᱾ ᱯᱨᱩᱯᱷ ᱢᱮᱱᱟᱜ ᱜᱮᱭᱟ ᱥᱮ, ᱡᱚᱛᱚ ᱩᱱᱤ ᱦᱟᱸᱥᱫᱟ ᱞᱟᱭᱤᱵᱷ ᱢᱮᱱᱟᱭᱟ ᱛᱷᱚᱨ, ᱩᱱᱤ ᱡᱚᱛᱚ ᱯᱨᱩᱯᱷ ᱮ ᱠᱩᱞᱤᱧᱟ ᱦᱟᱸᱜ, ᱡᱩᱫᱤ ᱠᱚ ᱢᱮᱱ ᱠᱷᱟᱱ ᱡᱟᱦᱟᱱᱟᱜ ᱵᱚᱞᱮ᱾ ᱦᱮᱸ, ᱦᱮᱸ, ᱦᱮᱸ᱾ ᱯᱨᱩᱯᱷ ᱤᱧ ᱮᱢ ᱫᱟᱲᱮᱭᱟᱯᱮᱭᱟ᱾ ᱡᱚᱛᱚ ᱵᱷᱤᱰᱤᱭᱳ ᱯᱷᱳᱴᱳ ᱡᱚᱛᱚ ᱢᱮᱱᱟᱜ ᱜᱮᱭᱟ᱾ ᱦᱮᱸ᱾ ᱟᱯᱮ ᱵᱚᱞᱮ ᱜᱚᱡ ᱮᱱᱛᱮ ᱵᱚᱞᱮ ᱚᱱᱟ ᱵᱷᱤᱰᱤᱭᱳ ᱵᱟᱹᱧ ᱥᱳ ᱫᱟᱲᱮᱭᱟᱜ ᱠᱟᱱᱟ᱾ ᱪᱮᱫ ᱞᱮᱠᱟᱢ ᱥᱳᱭᱟ ᱡᱮ ᱢᱚᱛᱞᱚᱵ ᱯᱩᱨᱟᱹ ᱥᱮᱠᱥᱤ ᱵᱷᱤᱰᱤᱭᱳ ᱠᱟᱱᱟ, ᱴᱷᱤᱠ ᱜᱮᱭᱟ? ᱦᱮᱸ, ᱦᱮᱸ, ᱦᱮᱸ᱾ ᱢᱚᱛᱞᱚᱵ, ᱪᱮᱫ ᱢᱮᱱᱟ, ᱚᱱᱟ ᱤᱝᱞᱤᱥ ᱵᱷᱤᱰᱤᱭᱳ ᱰᱟᱭᱨᱮᱠᱴ, ᱵᱩᱡᱷᱟᱹᱣ? ᱪᱮᱫ ᱞᱮᱠᱟᱢ ᱥᱳᱭᱟ? ᱟᱫᱚ ᱩᱱᱤ ᱦᱚᱲᱮ ᱜᱚᱡ ᱮᱱᱟ ᱟᱨ ᱩᱱᱤᱭᱟᱜ ᱵᱚᱞᱮ ᱥᱳᱭ ᱛᱟᱭᱟ, ᱵᱟᱝ ᱢᱟᱱᱮ ᱩᱱᱠᱤᱱᱟᱜ ᱦᱚᱲᱢᱚ, ᱩᱱᱤ ᱚᱧᱡᱚᱞᱤ ᱦᱟᱸᱥᱫᱟ, ᱢᱟᱱᱮ ᱩᱱᱤ ᱦᱚᱲᱢᱚ ᱨᱮ ᱢᱟᱱᱮ ᱠᱤᱪᱨᱤᱡ ᱜᱮ ᱵᱟᱹᱱᱩᱜ ᱛᱟᱭᱟ ᱠᱚᱛᱷᱟ᱾ ᱚᱱᱟ ᱫᱚ ᱵᱟᱝ ᱠᱟᱱᱟ, ᱠᱤᱪᱨᱤᱡ ᱫᱚ ᱦᱮᱱᱟᱜ ᱛᱟᱭᱟ ᱥᱮ ᱵᱟᱝ, ᱞᱮᱠᱤᱱ ᱵᱚᱞᱮ ᱩᱱᱠᱤᱱ ᱫᱚ ᱵᱚᱞᱮ ᱠᱤᱱ ᱜᱷᱟᱯᱟ ᱜᱷᱟᱯ ᱛᱮᱠᱤᱱ ᱵᱚᱞᱮ, ᱵᱩᱡᱷᱟᱹᱣ, ᱩᱱ ᱜᱷᱟᱹᱲᱤᱡ ᱜᱮ ᱵᱷᱤᱰᱤᱭᱳ ᱠᱤᱱ ᱵᱮᱱᱟᱣ ᱠᱟᱫᱟ᱾ ᱚ, ᱟᱪᱪᱷᱟ, ᱟᱪᱪᱷᱟ, ᱤᱧ ᱫᱚᱧ ᱢᱚᱱᱮᱭᱮᱫᱟ ᱥᱮ ᱠᱤᱪᱨᱤᱡ ᱠᱚ ᱥᱟᱱᱟᱢᱮ ᱚᱪᱚᱜ ᱪᱟᱵᱟᱣ ᱟᱠᱟᱫ ᱛᱟᱭᱟ ᱟᱨ ᱚᱱᱠᱟ ᱠᱟᱛᱮ ᱵᱷᱤᱰᱤᱭᱳ ᱥᱩᱴ ᱠᱟᱫᱟ ᱥᱮ ᱪᱮᱫ? ᱵᱟᱝ, ᱵᱟᱝ, ᱟᱹᱠᱤᱱ ᱠᱤᱱ ᱜᱷᱟᱯᱟ ᱜᱷᱟᱯ ᱠᱟᱱᱟ ᱠᱤᱱ, ᱵᱩᱡᱷᱟᱹᱣ᱾ ᱢᱟᱱᱮ ᱩᱱᱤ ᱤᱭᱟᱹ, ᱡᱮᱴᱟ ᱩᱱᱤ ᱢᱩᱠᱮᱥ ᱠᱩᱢᱟᱨ ᱴᱩᱰᱩ ᱟᱨ ᱚᱧᱡᱚᱞᱤ ᱦᱟᱸᱥᱫᱟ, ᱩᱱᱠᱤᱱ ᱯᱨᱟᱭᱵᱷᱮᱴ, ᱢᱟᱱᱮ ᱮᱠᱫᱚᱢ ᱰᱟᱭᱨᱮᱠᱴ ᱨᱤᱭᱟᱞ ᱤᱭᱟᱹ ᱜᱷᱟᱯᱟ ᱜᱷᱟᱯ ᱵᱷᱤᱰᱤᱭᱳ ᱠᱟᱱ ᱛᱟᱹᱠᱤᱱᱟ᱾ ᱦᱮᱸ, ᱨᱤᱭᱟᱞ ᱜᱷᱟᱯᱟ ᱜᱷᱟᱯ ᱵᱷᱤᱰᱤᱭᱳ ᱠᱟᱱ ᱛᱟᱹᱠᱤᱱᱟ᱾ ᱳ ᱵᱷᱟᱭ ᱥᱟᱦᱟᱵ, ᱟᱨ ᱚᱱᱟ ᱵᱷᱤᱰᱤᱭᱳᱭ ᱥᱮᱭᱟᱨ ᱠᱟᱫᱟ ᱚᱱᱟ ᱤᱭᱟᱹ ᱨᱮ, ᱤᱱᱥᱴᱟᱜᱨᱟᱢ ᱟᱭᱰᱤ ᱨᱮ᱾ ᱦᱮᱸ, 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 ᱦᱮᱸ᱾ ᱥᱟᱞᱟ ᱪᱮᱫ ᱠᱟᱱ ᱡᱟᱱᱣᱟᱨ ᱦᱚᱲ ᱠᱟᱱᱟᱭ ᱱᱩᱭ ᱫᱚ ᱭᱟ᱾ ᱚᱱᱟ ᱜᱮᱛᱚ᱾ ᱱᱟᱥᱮᱭᱟᱜ ᱟᱭᱟᱜ, ᱟᱫᱚ ᱴᱷᱤᱠ ᱜᱮᱭᱟ, ᱴᱷᱤᱠ ᱜᱮᱭᱟ, ᱟᱭᱟᱜ ᱢᱮᱫᱦᱟ ᱫᱚ ᱵᱟᱝ ᱧᱮᱞᱚᱜ ᱠᱟᱱᱟ? ᱟᱭᱟᱜ ᱢᱮᱫᱦᱟ ᱫᱚ ᱵᱟᱝ ᱧᱮᱞᱚᱜ ᱠᱟᱱ ᱛᱟᱭᱟ, ᱮᱥᱮᱫ ᱠᱟᱫᱟᱭ᱾ ᱠᱷᱟᱹᱞᱤ ᱤᱭᱟᱹ ᱠᱩᱲᱤ ᱦᱚᱲ ᱜᱮ ᱧᱮᱞ ᱦᱚᱪᱚᱭᱮ ᱠᱟᱱᱟ, ᱵᱟᱝ? ᱦᱟᱭ ᱵᱷᱟᱭ ᱥᱟᱦᱟᱵ, ᱱᱤᱭᱟᱹ ᱪᱮᱫ ᱠᱟ ᱪᱤᱱᱛᱟᱹ ᱨᱮᱭᱟᱜ ᱵᱮᱯᱟᱨ ᱠᱟᱱᱟ? ᱫᱮᱠ, ᱟᱢ ᱤᱱᱟᱹᱜ ᱠᱚᱥᱴᱚ ᱛᱮ ᱟᱢ ᱫᱮᱠ, ᱤᱭᱟᱹ, ᱟᱢᱮ ᱮᱢᱟᱢ ᱠᱟᱱᱟ, ᱡᱚᱢ ᱦᱚᱪᱚᱭᱮᱫ ᱢᱮᱭᱟ, ᱡᱟᱭ ᱵᱟ ᱦᱳᱠ, ᱚᱱᱟ ᱫᱚ ᱤᱭᱟᱹ ᱠᱟᱜ ᱢᱮ᱾ ᱟᱫᱚ ᱟᱢ ᱫᱚ ᱪᱮᱫᱟᱜ ᱵᱚᱞᱮ ᱩᱱᱤ ᱮᱴᱟᱜ ᱠᱩᱲᱤ ᱫᱚ, ᱢᱟᱱᱮ ᱩᱱᱤ ᱠᱩᱲᱤᱭᱟᱜ ᱫᱚ ᱪᱮᱫᱟᱜ ᱵᱚᱞᱮ ᱚᱱᱠᱟ ᱫᱚᱢ ᱤᱭᱟᱹᱭ ᱛᱟᱭᱟ ᱢᱟᱥᱮ? ᱵᱟᱠᱷᱟᱡ ᱫᱚ ᱚᱱᱟ ᱤᱭᱟᱹᱛᱮ ᱩᱱᱤᱭᱟᱜ ᱞᱟᱥᱴ ᱚᱯᱥᱮᱱ ᱩᱱᱤ ᱜᱮ ᱛᱟᱦᱮᱱ ᱜᱮᱭᱟ᱾ ᱦᱮᱸ, ᱫᱮᱠ, ᱟᱪᱪᱷᱟ, ᱟᱢ ᱜᱮ ᱜᱩᱱᱟᱹᱱᱚᱜ ᱢᱮ᱾ ᱟᱪᱪᱷᱟ, ᱵᱟᱢ ᱠᱩᱥᱤᱭᱟᱫᱮᱭᱟ, ᱵᱟᱢ ᱠᱩᱥᱤᱭᱟᱫᱮᱭᱟ, ᱵᱟᱹᱜᱤ ᱠᱟᱭ ᱢᱮ ᱥᱮ ᱪᱮᱫ? ᱦᱮᱸ, ᱵᱟᱹᱜᱤ ᱠᱟᱭ ᱢᱮ᱾ ᱦᱳᱭ, ᱚᱱᱟ ᱜᱮᱪᱚ ᱢᱟ᱾ ᱟᱨ ᱱᱤᱝᱠᱟ, ᱠᱷᱟᱹᱞᱤ ᱱᱤᱝᱠᱟ ᱜᱮ ᱟᱸᱡᱚᱢᱚᱜ ᱠᱟᱱᱟ, ᱠᱷᱟᱹᱞᱤ ᱠᱚ ᱜᱚᱡ ᱦᱚᱪᱚᱭᱮᱫ ᱠᱚᱣᱟ᱾ ᱢᱟ ᱧᱮᱞ ᱢᱮ, ᱦᱟᱹᱱᱤ ᱞᱚᱵᱚ ᱦᱟᱸᱥᱫᱟ, ᱱᱩᱭ ᱦᱚᱸ, ᱟᱨ ᱢᱤᱫᱴᱮᱡ ᱠᱚᱭᱮᱠ ᱫᱤᱱ ᱟᱜᱮ ᱨᱮ ᱟᱸᱡᱚᱢ ᱞᱮᱱᱟ, ᱩᱱᱤ ᱢᱤᱫᱴᱮᱡ ᱯᱷᱮᱥᱵᱩᱠ ᱨᱮ ᱵᱷᱟᱭᱨᱟᱞᱚᱜ ᱠᱟᱱ ᱛᱟᱦᱮᱱᱟ ᱟᱹᱰᱤ ᱡᱳᱨ᱾ ᱟᱫᱚ ᱚᱱᱟᱜᱮ ᱟᱹᱰᱤ ᱤᱭᱟᱹ ᱜᱮ ᱟᱹᱭᱠᱟᱹᱜ ᱠᱟᱱᱟ, ᱵᱚᱞᱮ, ᱪᱮᱫᱟᱜ ᱵᱟᱝ ᱱᱤᱝᱠᱟ ᱠᱚ, ᱩᱱᱠᱩ ᱠᱚᱲᱟ ᱠᱚᱦᱚᱸ ᱠᱚ ᱠᱟᱹᱢᱤᱭᱮᱫ ᱠᱟᱱ ᱱᱤᱝᱠᱟ᱾ ᱟᱫᱚ ᱯᱷᱟᱥᱴᱮ ᱫᱚ ᱱᱟᱦᱟᱜ ᱟᱯᱰᱮᱴ ᱫᱚ ᱱᱟᱦᱟᱜ ᱤᱧ ᱜᱤᱧ ᱮᱢ ᱠᱟᱫᱟ, ᱵᱚᱞᱮ, ᱯᱨᱚᱯᱟᱨ ᱫᱚ, ᱵᱩᱡᱷᱟᱹᱣ᱾ ᱦᱮᱸ, ᱦᱮᱸ, ᱦᱮᱸ᱾ ᱚᱠᱚᱭ ᱦᱚᱸ ᱵᱟᱠᱚ ᱮᱢ ᱠᱟᱫᱟ, ᱮᱭᱥᱮ ᱥᱟᱜᱮᱱ ᱦᱩᱭᱱᱟ, ᱥᱟᱜᱮᱱ ᱤᱥᱠᱮ ᱵᱟᱫ ᱢᱮ ᱚᱠᱚᱭᱴᱟᱜ ᱵᱟᱠᱚ ᱮᱢ ᱠᱟᱫᱟ, ᱯᱨᱚᱯᱟᱨ ᱟᱯᱰᱮᱴ ᱫᱚ ᱤᱧ ᱜᱤᱧ ᱮᱢ ᱠᱟᱫᱟ᱾ ᱟᱫᱚ ᱩᱱᱠᱩ ᱜᱟᱯᱟ ᱦᱤᱡᱩᱜ ᱛᱟᱠᱚᱣᱟ ᱦᱟᱸᱜ ᱯᱩᱨᱟᱹ ᱫᱷᱟᱭ ᱫᱷᱟᱭ ᱠᱟᱛᱮ ᱱᱤᱛᱚᱜ᱾ ᱟᱨ ᱱᱤᱭᱟᱹ ᱪᱟᱞᱟᱜ ᱛᱚ ᱭᱟᱨ ᱠᱟᱱᱟ ᱜᱟᱛᱮ ᱠᱚ, ᱯᱷᱟᱭᱱᱟᱞᱤ ᱡᱟᱦᱟᱸ ᱵᱷᱚᱭᱮᱥ ᱨᱮᱠᱚᱨᱰᱤᱝ ᱛᱟᱦᱮᱸ ᱠᱟᱱᱟ, ᱟᱯᱮ ᱯᱮ ᱟᱸᱡᱚᱢ ᱠᱮᱫᱟ ᱟᱨ ᱯᱮ ᱵᱩᱡᱷᱟᱹᱣ ᱠᱮᱫᱟ ᱦᱚᱭᱛᱳ ᱯᱟᱥᱮᱡ, ᱡᱮ ᱵᱚᱞᱮ ᱢᱩᱠᱮᱥ ᱠᱩᱢᱟᱨ ᱴᱩᱰᱩ ᱚᱠᱟ ᱞᱮᱠᱟ ᱮᱠᱴᱟᱨ ᱚᱧᱡᱚᱞᱤ ᱦᱟᱸᱥᱫᱟ ᱪᱮᱛᱟᱱ ᱨᱮ ᱴᱚᱨᱪᱟᱨ ᱮ ᱪᱟᱞᱟᱣ ᱞᱮᱫᱟ᱾ ᱩᱱᱤᱭᱟᱜ ᱴᱚᱨᱪᱟᱨ ᱠᱷᱟᱹᱛᱤᱨ ᱛᱮ ᱵᱟᱝᱢᱟ ᱩᱱᱤ ᱫᱚᱭ ᱟᱛᱢᱚᱦᱟᱛᱭᱟ ᱟᱠᱟᱫᱼᱟ, ᱡᱤᱣᱤ ᱛᱮᱠ ᱟᱠᱟᱫᱼᱟ, ᱥᱩᱥᱟᱭᱤᱰ ᱠᱟᱜᱼᱟᱭ᱾ ᱥᱟᱹᱨᱤᱜᱮ ᱱᱚᱣᱟ ᱫᱤᱥᱚᱢ ᱫᱩᱱᱤᱭᱟᱹ ᱪᱮᱠᱟ ᱪᱟᱵᱟᱭᱮᱱ ᱛᱟᱵᱚᱱᱟ ᱡᱮ ᱠᱚᱲᱟ ᱜᱤᱫᱽᱨᱟᱹ ᱦᱚᱸ ᱪᱮᱫ ᱫᱚᱨᱠᱟᱨ ᱠᱟᱱᱟ ᱱᱩᱱᱟᱹᱜ ᱜᱟᱱ ᱠᱩᱲᱤ ᱜᱤᱫᱽᱨᱟᱹ ᱴᱚᱨᱪᱟᱨ ᱨᱮᱱᱟᱜ? ᱪᱮᱫ ᱫᱚᱨᱠᱟᱨ? ᱱᱤᱛᱚᱝ ᱩᱱᱤ ᱪᱮᱠᱟᱭᱱᱟᱭ ᱵᱟᱭ ᱪᱮᱠᱟᱭᱱᱟ, ᱱᱤᱛᱚᱝ ᱩᱱᱤ ᱥᱟᱹᱵᱩᱛ ᱠᱮ ᱛᱚᱨ ᱯᱚᱨ ᱡᱟᱦᱟᱸ ᱞᱮᱠᱟ ᱥᱟᱹᱵᱩᱛ ᱚᱸᱰᱮ ᱧᱮᱞᱚᱜᱚᱜ ᱠᱟᱱᱟ ᱥᱮ ᱧᱟᱢᱚᱜᱚᱜ ᱠᱟᱱᱟ, ᱚᱱᱟ ᱦᱤᱥᱟᱹᱵ ᱛᱮ ᱫᱮᱠᱷᱟ ᱡᱟᱭ ᱯᱷᱩᱞ 100% ᱱᱟᱦᱟᱜ ᱢᱩᱠᱮᱥ ᱠᱩᱢᱟᱨ ᱴᱩᱰᱩ ᱜᱮ ᱯᱷᱟᱸᱥᱟᱜ ᱠᱟᱱᱟ᱾ ᱵᱩᱡᱷᱟᱹᱣ ᱫᱟᱯᱮ? ᱟᱨ ᱱᱩᱭ ᱡᱟᱦᱟᱸᱭ ᱚᱧᱡᱚᱞᱤ ᱦᱟᱸᱥᱫᱟ ᱮᱠᱴᱟᱨᱟᱜ ᱠᱟᱛᱷᱟ ᱵᱚᱱ ᱜᱟᱯᱟᱞ ᱢᱟᱨᱟᱣ ᱞᱮᱱᱟ, ᱱᱟᱦᱟᱜ ᱱᱩᱭ ᱥᱩᱥᱟᱭᱤᱰ ᱩᱪᱤᱛ ᱫᱚ ᱵᱟᱝ ᱛᱟᱦᱮᱸ ᱠᱟᱱ ᱛᱟᱭᱟ, ᱢᱮᱱᱠᱷᱟᱱ ᱱᱩᱭ ᱫᱮᱠᱷᱟ ᱫᱮᱠᱷᱤ ᱟᱨᱦᱚᱸ ᱥᱚᱢᱟᱡᱽ ᱨᱮᱱ ᱠᱩᱲᱤ ᱜᱤᱫᱽᱨᱟᱹ ᱱᱚᱝᱠᱟ ᱠᱚ ᱠᱟᱫᱟᱢ ᱠᱚ ᱨᱟᱠᱟᱵᱟ᱾ ᱱᱚᱣᱟ ᱫᱚ ᱢᱤᱫᱴᱟᱝ ᱵᱟᱹᱲᱤᱡ ᱟᱫᱟᱛ ᱠᱟᱱ ᱛᱟᱵᱚᱱᱟ, ᱢᱤᱫᱴᱟᱝ ᱚᱵᱷᱟᱥ ᱛᱟᱦᱮᱱ ᱠᱟᱱᱟ᱾ ᱠᱟᱨᱚᱱ ᱱᱤᱭᱟᱹ ᱞᱟᱦᱟ ᱨᱮᱜᱮ ᱟᱯᱮ ᱯᱮ ᱧᱮᱞ ᱞᱮᱜᱼᱟ, ᱞᱚᱵᱚ ᱦᱟᱸᱥᱫᱟ ᱨᱮᱱ ᱡᱟᱦᱟᱸᱭ ᱜᱟᱨᱞᱯᱷᱨᱮᱱᱰ ᱥᱚᱞᱚᱢᱤ ᱢᱩᱨᱢᱩ ᱦᱚᱸ ᱱᱚᱝᱠᱟ ᱜᱮ ᱱᱟᱦᱟᱜ ᱵᱮᱝᱜᱟᱞᱳᱨ ᱥᱤᱴᱤ ᱨᱮᱭ ᱥᱩᱥᱟᱭᱤᱰ ᱞᱮᱜᱼᱟ᱾ ᱩᱱᱤ ᱫᱮᱠᱷᱟ ᱫᱮᱠᱷᱤ ᱱᱩᱭ ᱦᱚᱸᱭ ᱥᱩᱥᱟᱭᱤᱰ ᱠᱮᱫᱟ, ᱱᱩᱭ ᱫᱮᱠᱷᱟ ᱫᱮᱠᱷᱤ ᱟᱨ ᱦᱟᱹᱱᱤ ᱥᱩᱥᱟᱭᱤᱰᱟ᱾ ᱩᱱᱤ ᱫᱮᱠᱷᱟ ᱛᱮᱜᱮ ᱦᱟᱹᱱᱤ ᱥᱩᱥᱟᱭᱤᱰᱟ᱾ ᱟᱫᱚ ᱟᱵᱚ ᱱᱚᱝᱠᱟ ᱜᱮᱵᱚᱱ ᱥᱩᱥᱟᱭᱤᱰ ᱵᱟᱲᱟᱭᱟ ᱥᱮ ᱪᱮᱫ ᱞᱮᱠᱟ? ᱛᱮᱦᱮᱧ ᱠᱩᱲᱤ ᱜᱤᱫᱽᱨᱟᱹᱣᱟᱜ ᱵᱩᱫᱽᱫᱷᱤ ᱪᱮᱫᱟᱜ ᱤᱱᱟᱹᱜ ᱜᱟᱱ ᱞᱟᱛᱟᱨ ᱥᱮᱫ ᱧᱩᱨᱩ ᱪᱟᱞᱟᱜ ᱠᱟᱱᱟ? ᱢᱤᱫᱴᱮᱱ ᱠᱚᱲᱟ ᱠᱷᱟᱹᱛᱤᱨ ᱨᱮ ᱥᱩᱥᱟᱭᱤᱰ, ᱱᱚᱣᱟ ᱫᱚ ᱮᱠᱵᱟᱨᱮ ᱵᱷᱩᱞ ᱠᱟᱱᱟ᱾ ᱚᱱᱟᱛᱮ ᱱᱮᱦᱚᱨ ᱨᱤᱠᱩᱭᱮᱥᱴ ᱛᱟᱦᱮᱱ ᱠᱟᱱᱟ, ᱵᱤᱱᱛᱤ ᱛᱟᱦᱮᱱ ᱠᱟᱱᱟ ᱥᱚᱢᱟᱡᱽ ᱨᱮᱱ ᱠᱩᱲᱤ ᱴᱷᱮᱱ ᱡᱮ ᱵᱚᱞᱮ ᱱᱚᱣᱟ ᱜᱮ, ᱟᱯᱮ ᱠᱚᱲᱟ ᱜᱤᱫᱽᱨᱟᱹ ᱠᱷᱟᱹᱛᱤᱨ ᱛᱮ ᱱᱚᱝᱠᱟ ᱥᱩᱥᱟᱭᱤᱰ ᱡᱤᱣᱤ ᱟᱞᱚᱯᱮ ᱦᱟᱛᱟᱣᱟ, ᱡᱤᱣᱤ ᱟᱞᱚᱯᱮ ᱟᱞᱟᱭ ᱛᱟᱯᱮᱭᱟ᱾ ᱠᱟᱨᱚᱱ ᱫᱤᱥᱚᱢ ᱫᱩᱱᱤᱭᱟᱹ ᱟᱹᱰᱤ ᱛᱮ ᱢᱟᱨᱟᱝᱟ, ᱟᱹᱰᱤ ᱛᱮ ᱞᱟᱹᱴᱩᱣᱟ᱾ ᱛᱮᱦᱮᱧ ᱱᱩᱭ ᱠᱚᱲᱟ ᱰᱤᱵᱷᱳᱨᱥ ᱦᱩᱭᱱᱟ ᱥᱮ ᱵᱨᱮᱠᱟᱯ ᱦᱩᱭᱱᱟ, ᱢᱮᱱᱠᱷᱟᱱ ᱟᱨᱦᱚᱸ ᱮᱴᱟᱜ ᱮᱴᱟᱜ ᱟᱭᱢᱟ ᱟᱭᱢᱟ ᱠᱚᱲᱟ ᱵᱚᱱ ᱧᱟᱢ ᱠᱚᱜᱮᱭᱟ᱾ ᱛᱚᱵᱮ ᱚᱱᱟ ᱠᱷᱟᱹᱛᱤᱨ ᱛᱮ ᱥᱩᱥᱟᱭᱤᱰ ᱦᱩᱭᱩᱜᱼᱟ, ᱱᱚᱣᱟ ᱫᱚ ᱠᱳᱱᱳ ᱢᱟᱱᱮ ᱵᱟᱝ ᱨᱟᱠᱟᱵᱚᱜ ᱠᱟᱱᱟ, ᱠᱳᱱᱳ ᱥᱟᱣᱟᱞ ᱵᱟᱝ ᱨᱟᱠᱟᱵᱚᱜ ᱠᱟᱱᱟ᱾ ᱴᱷᱤᱠ ᱜᱮᱭᱟ, ᱛᱚ ᱚᱱᱟᱜᱮ ᱤᱧ ᱱᱮᱦᱚᱨ ᱵᱤᱱᱛᱤ ᱛᱟᱦᱮᱸᱭᱮᱱᱟ᱾ ᱟᱨ ᱫᱤᱥᱚᱢ ᱦᱚᱲ ᱱᱚᱣᱟ ᱠᱚ ᱪᱮᱛᱟᱱ ᱛᱮ ᱟᱯᱮᱭᱟᱜ ᱚᱯᱤᱱᱤᱭᱚᱱ ᱡᱟᱦᱟᱱᱟᱜ ᱨᱟᱭ ᱛᱟᱦᱮᱱᱟ, ᱤᱧ ᱚᱵᱚᱥᱥᱳᱭ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ ᱟᱨ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮ᱾ ᱴᱷᱤᱠ ᱜᱮᱭᱟ, ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱱᱚᱸᱰᱮ ᱜᱮᱧ ᱢᱩᱪᱟᱹᱫᱟ᱾ ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳᱧ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾